ᱯᱚᱪᱷᱤᱢ ᱵᱟᱝᱞᱟ ᱯᱚᱱᱚᱛ ᱯᱩᱨᱩᱞᱤᱭᱟᱹ ᱡᱮᱞᱟ ᱜᱳᱯᱟᱞᱯᱩᱨ ᱨᱮᱱᱟᱜ ᱢᱤᱫ ᱨᱩᱥᱤᱠᱟ ᱜᱟᱭᱱᱟᱦᱟᱨ ᱜᱟᱭᱱᱟᱦᱟᱨᱤ ᱜᱷᱟᱨᱚᱸᱡᱽ ᱨᱮ ᱡᱟᱱᱟᱢ ᱞᱮᱱᱟ 18 ᱢᱮ 1998 ᱥᱟᱹᱦᱤᱛ ᱨᱮ᱾ ᱯᱷᱤᱞᱢ ᱡᱚᱜᱚᱛ ᱨᱮᱱᱟᱜ ᱩᱥᱩᱞ ᱫᱷᱟᱯ ᱨᱮᱭᱟᱜ ᱧᱩᱢᱟᱱ ᱜᱚᱨᱚᱵᱟᱱ ᱫᱟᱫᱟ ᱥᱟᱦᱮᱵᱽ ᱯᱷᱟᱞᱠᱮ ᱥᱤᱨᱯᱟᱹᱭ ᱧᱟᱢ ᱟᱠᱟᱫᱟ ᱥᱚᱨᱮᱥ ᱮᱠᱴᱨᱮᱥ ᱠᱷᱟᱹᱛᱤᱨ ᱛᱮ᱾ ᱱᱤᱛ ᱫᱚᱯᱮ ᱟᱸᱜᱚᱪ ᱧᱟᱢ ᱫᱟᱲᱮᱭᱟᱜ ᱠᱟᱱ ᱛᱟᱵᱚᱱᱟ ᱤᱧ ᱚᱠᱚᱭᱟᱜ ᱠᱟᱛᱷᱟᱧ ᱨᱚᱲ ᱞᱟᱹᱜᱤᱫᱚᱜ ᱠᱟᱱᱟ᱾ ᱩᱱᱤ ᱫᱚ ᱥᱚᱨᱮᱥ ᱥᱮᱨᱮᱧ ᱥᱤᱠᱟᱹᱨᱤᱭᱟᱹ, ᱥᱚᱨᱮᱥ ᱮᱠᱴᱨᱮᱥ, ᱯᱷᱤᱞᱢ ᱜᱚᱲᱦᱚᱱᱤᱭᱟᱹ ᱢᱟᱹᱭ ᱰᱚᱜᱚᱨᱢᱩᱱᱤ ᱴᱩᱰᱩ, ᱟᱯᱟᱛ ᱫᱚ ᱚᱱᱤᱞ ᱵᱚᱨᱚᱱ ᱴᱩᱰᱩ᱾ ᱢᱟᱱᱚᱛᱟᱱ ᱚᱱᱤᱞ ᱵᱚᱨᱚᱱ ᱴᱩᱰᱩ ᱱᱚᱣᱟ ᱫᱷᱩᱲᱤ ᱫᱷᱟᱹᱨᱛᱤ ᱵᱟᱹᱜᱤᱭᱟᱫ ᱟᱫᱷᱟ ᱡᱤᱭᱚᱱ ᱨᱮ, ᱩᱱᱨᱮ ᱰᱚᱜᱚᱨᱢᱩᱱᱤ ᱴᱩᱰᱩᱣᱟᱜ ᱡᱤᱭᱚᱱ ᱨᱮ ᱟᱹᱰᱤ ᱟᱱᱟᱴ ᱮᱴᱠᱮᱴᱚᱬᱮ ᱥᱤᱨᱡᱟᱹᱣ ᱞᱮᱱᱟ᱾ ᱮᱱᱛᱮ ᱨᱮᱦᱚᱸ ᱥᱟᱱᱟᱢ ᱟᱱᱟᱴ ᱮᱴᱠᱮᱴᱚᱬᱮ ᱴᱷᱮᱞᱟᱣ ᱥᱟᱦᱟ ᱠᱟᱛᱮ ᱥᱮᱪᱮᱫ ᱨᱮᱱᱟᱜ ᱩᱥᱩᱞ ᱫᱷᱟᱯ ᱨᱮᱭ ᱥᱮᱴᱮᱨ ᱟᱠᱟᱱᱟ᱾ ᱟᱹᱰᱤ ᱠᱟᱡᱟᱠ ᱚᱵᱷᱤᱱᱚᱭ ᱛᱮ ᱦᱚᱲᱟᱜ ᱢᱚᱱᱮ ᱵᱷᱩᱞᱟᱹᱣ ᱟᱠᱟᱫᱟ᱾ ᱥᱮᱨᱮᱧ ᱨᱮᱱᱟᱜ ᱨᱟᱥᱟ ᱦᱚᱸᱛᱟᱭ ᱟᱹᱰᱤ ᱥᱚᱲᱚᱢᱟᱱᱤᱡ᱾ 2022 ᱥᱟᱹᱦᱤᱛ ᱨᱮ ᱠᱳᱞᱠᱟᱛᱟ ᱨᱮ ᱥᱟᱯᱲᱟᱣ ᱞᱮᱱ 27 ᱟᱱᱟᱜ ᱤᱱᱴᱟᱨᱱᱮᱥᱱᱟᱞ ᱯᱷᱤᱞᱢ ᱯᱷᱮᱭᱟᱨ ᱯᱷᱮᱥᱴᱤᱵᱷᱮᱞ ᱨᱮ ᱟᱭᱟᱜ ᱚᱵᱷᱤᱱᱚᱭ, ᱯᱚᱞᱞᱚᱵ ᱨᱟᱭᱟᱜ ᱯᱚᱨᱤᱪᱟᱞᱚᱱᱟ ᱟᱨ ᱠᱚᱞᱞᱟᱱᱤ ᱥᱚᱞᱵᱷᱮᱠᱥ ᱯᱨᱟᱭᱵᱷᱮᱴ ᱞᱤᱢᱤᱴᱮᱰ ᱨᱮᱱ ᱠᱚᱨᱱᱚᱫᱷᱟᱨ ᱠᱨᱤᱥᱱᱚ ᱠᱚᱞᱞᱟᱱᱤ ᱟᱜ ᱯᱨᱚᱡᱳᱡᱚᱱᱟ ᱛᱮ ᱛᱮᱭᱟᱨ ᱞᱮᱱ ᱟᱥᱟ ᱯᱷᱤᱞᱢ ᱥᱤᱞᱮᱠᱥᱚᱱ ᱠᱟᱛᱮ ᱩᱫᱩᱜ ᱥᱚᱫᱚᱨ ᱮᱱᱟ᱾ ᱟᱨ ᱱᱮᱥ ᱜᱮ 12 ᱟᱱᱟᱜ ᱤᱱᱴᱟᱨᱱᱮᱥᱱᱟᱞ ᱫᱟᱫᱟ ᱥᱟᱦᱮᱵᱽ ᱯᱷᱤᱞᱢ ᱯᱷᱮᱭᱟᱨ ᱯᱷᱮᱥᱴᱤᱵᱷᱮᱞ ᱱᱤᱭᱩ ᱫᱤᱞᱞᱤ ᱨᱮ ᱚᱱᱟ ᱟᱥᱟ ᱯᱷᱤᱞᱢ ᱩᱫᱩᱜ ᱥᱚᱫᱚᱨ ᱮᱱᱟ ᱟᱨ ᱚᱱᱟ ᱯᱷᱤᱞᱢ ᱨᱮᱱ ᱥᱚᱨᱮᱥ ᱚᱵᱷᱤᱱᱚᱭ ᱨᱮᱱᱟᱜ ᱥᱤᱨᱯᱟᱹ ᱦᱚᱸ ᱮ ᱦᱟᱢᱮᱴ ᱠᱮᱫᱟ᱾ ᱮᱱᱛᱮ ᱫᱟᱫᱟ ᱥᱟᱦᱮᱵᱽ ᱯᱷᱟᱞᱠᱮ ᱥᱤᱨᱯᱟᱹ ᱠᱚ ᱪᱟᱞ ᱟᱫᱮᱭᱟ᱾ ᱰᱚᱜᱚᱨᱢᱩᱱᱤ ᱢᱤᱢᱤᱫ ᱛᱮ ᱥᱤᱥᱤᱯᱷᱩᱥ ᱴᱩᱰᱩ, ᱠᱩᱠᱢᱩ, ᱤᱧ ᱵᱟᱵᱟ ᱫᱚ ᱥᱚᱨᱠᱟᱨ, ᱵᱟᱦᱟ ᱢᱟᱹᱞᱤ ᱱᱚᱝᱠᱟᱱ ᱯᱷᱤᱞᱢ ᱠᱚᱨᱮ ᱚᱵᱷᱤᱱᱚᱭ ᱠᱟᱛᱮ ᱧᱩᱛᱩᱢ ᱮ ᱦᱟᱹᱨ ᱟᱠᱟᱫᱟ᱾ ᱧᱩᱛᱩᱢ ᱦᱟᱹᱨ ᱥᱩᱢᱩᱝ ᱫᱚ ᱵᱟᱝ, ᱚᱱᱟ ᱯᱷᱤᱞᱢ ᱠᱚᱨᱮ ᱥᱤᱨᱯᱟᱹ ᱦᱚᱸᱭ ᱦᱟᱢᱮᱴ ᱟᱠᱟᱫᱟ᱾ ᱟᱡ ᱦᱚᱸ ᱯᱷᱤᱞᱢ ᱠᱚᱭ ᱛᱮᱭᱟᱨ ᱟᱠᱟᱫᱟ, ᱡᱮᱞᱮᱠᱟ ᱵᱩᱨᱩ ᱠᱚᱪᱟ ᱠᱩᱲᱤ, ᱤᱧᱟᱹᱜ ᱟᱹᱛᱩ ᱫᱤᱥᱚᱢ᱾ ᱱᱚᱣᱟ ᱵᱟᱝᱞᱟ ᱯᱟᱹᱨᱥᱤ ᱛᱮᱦᱚᱸ ᱦᱚᱸᱭ ᱚᱵᱷᱤᱱᱚᱭ ᱟᱠᱟᱫᱟ, ᱡᱮᱞᱮᱠᱟ ᱡᱮ ᱯᱚᱨᱤᱱᱚᱛᱤ, ᱚᱱᱟ ᱵᱮᱜᱚᱨ ᱟᱨᱦᱚᱸ ᱩᱲᱤᱭᱟ ᱯᱟᱹᱨᱥᱤ ᱛᱮᱦᱚᱸ ᱠᱩᱴᱤ ᱪᱤᱱᱪᱤ ᱦᱮ ᱢᱩᱨᱤᱵᱩ, ᱱᱚᱝᱠᱟᱱ ᱟᱭᱢᱟ ᱯᱟᱹᱨᱥᱤ ᱛᱮ ᱚᱵᱷᱤᱱᱚᱭ ᱠᱟᱛᱮ ᱧᱮᱧᱮᱞᱤᱭᱟᱹ ᱟᱸᱡᱚᱢᱤᱭᱟᱹ ᱠᱚᱣᱟᱜ ᱚᱱᱛᱚᱨ ᱢᱚᱱᱮᱭ ᱵᱷᱩᱞᱟᱹᱣ ᱟᱠᱟᱫ ᱛᱟᱠᱚᱣᱟ᱾ ᱚᱱᱟ ᱵᱮᱜᱚᱨ ᱦᱚᱸ ᱵᱟᱦᱟᱢᱩᱱᱤ ᱴᱩᱰᱩ ᱫᱚ ᱩᱲᱤᱥᱥᱟ ᱯᱚᱱᱚᱛ ᱨᱮ ᱢᱮᱱᱟᱜ SDC ᱠᱟᱯ ᱨᱮᱱ ᱵᱨᱟᱱᱰ ᱮᱢᱵᱮᱥᱮᱰᱚᱨ ᱦᱚᱸ ᱢᱮᱱᱟᱭᱟ᱾ ᱵᱟᱦᱟᱢᱩᱱᱤ ᱴᱩᱰᱩ, ᱱᱚᱝᱠᱟ ᱜᱮ ᱟᱢᱟᱜ ᱚᱱᱛᱚᱨ ᱫᱟᱲᱮ ᱨᱮ ᱯᱟᱹᱛᱭᱟᱹᱣ ᱫᱚᱦᱚ ᱠᱟᱛᱮ ᱞᱟᱦᱟ ᱥᱮᱫ ᱢᱟᱲᱟᱝ ᱪᱟᱞᱟᱜ ᱢᱮ᱾ ᱱᱚᱣᱟ ᱨᱮᱱᱟᱜ ᱛᱷᱩᱢ ᱫᱩᱞᱟᱹᱲ ᱟᱞᱮᱭᱟᱜ ᱟᱢᱨᱮ ᱛᱟᱦᱮᱸᱭᱮᱱᱟ᱾